ᱱᱚᱣᱟ ᱤᱧᱟᱜ ᱢᱚᱱᱮ ᱠᱷᱚᱡᱟᱭ ᱜᱷᱟᱱᱮ ᱜᱷᱟᱱᱮ, ᱟᱢ ᱥᱟᱞᱟᱜ ᱜᱷᱟᱱᱮ ᱜᱷᱟᱱᱮ ᱧᱮᱯᱮᱞ ᱨᱚᱯᱚᱲ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱚᱨ ᱤᱧᱤᱡ ᱥᱟᱣᱨᱤᱭᱟ, ᱱᱚᱣᱟ ᱥᱟᱱᱛᱷᱟᱞᱤ ᱵᱷᱤᱰᱤᱭᱳ ᱢᱟ ᱞᱟᱜᱽᱵᱷᱟᱜᱽ ᱡᱚᱛᱚ ᱦᱚᱲ ᱯᱮ ᱧᱮᱞ ᱠᱟᱜ ᱛᱟᱵᱚᱱ ᱜᱮᱭᱟ᱾ ᱛᱚᱵᱮ ᱪᱮᱫ ᱯᱮ ᱵᱟᱲᱟᱭ ᱛᱟᱵᱚᱱᱟ, ᱱᱚᱣᱟ ᱨᱮ ᱡᱟᱦᱟᱸ ᱦᱤᱨᱳ ᱠᱮ ᱨᱩᱯ ᱨᱮ ᱢᱮᱱᱟᱭᱟ, ᱩᱱᱤᱭᱟᱜ ᱧᱩᱛᱩᱢ ᱪᱮᱫ ᱠᱟᱱᱟ, ᱩᱱᱤᱭᱟᱜ ᱡᱟᱱᱟᱢ ᱟᱛᱳ ᱫᱤᱥᱚᱢ ᱚᱠᱟᱨᱮ ᱢᱮᱱᱟᱜᱼᱟ, ᱥᱟᱛᱷ ᱨᱮ ᱩᱱᱤᱭᱟᱜ ᱮᱡᱩᱠᱮᱥᱚᱱ ᱠᱣᱟᱞᱤᱯᱷᱤᱠᱮᱥᱚᱱ ᱛᱤᱱᱟᱹᱜ ᱢᱮᱱᱟᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱥᱟᱛᱷ ᱨᱮᱵᱚᱱ ᱵᱟᱲᱟᱭᱟ ᱱᱚᱣᱟ ᱨᱮ ᱡᱟᱦᱟᱸ ᱦᱤᱨᱳᱭᱤᱱ ᱢᱮᱱᱟᱭᱟ, ᱩᱱᱤᱭᱟᱜ ᱧᱩᱛᱩᱢ ᱪᱮᱫ ᱠᱟᱱᱟ, ᱟᱨ ᱱᱚᱣᱟ ᱨᱮ ᱢᱤᱫᱴᱮᱱ ᱵᱮᱠᱜᱨᱟᱣᱩᱱᱰ ᱨᱮ ᱢᱤᱫᱴᱮᱱ ᱠᱟᱨ ᱠᱚ ᱩᱫᱩᱜ ᱠᱟᱱᱟ, ᱠᱟᱨ ᱨᱮᱱᱟᱜ ᱧᱩᱛᱩᱢ ᱪᱮᱫ ᱠᱟᱱᱟ, ᱡᱚᱛᱚᱣᱟᱜ ᱡᱟᱱᱠᱟᱨᱤ ᱢᱮᱱᱟᱜᱼᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱵᱷᱤᱰᱤᱭᱳ ᱨᱮ ᱡᱟᱦᱟᱸ ᱦᱤᱨᱳ ᱠᱮ ᱨᱩᱯ ᱨᱮ ᱢᱮᱱᱟᱭᱟ, ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱟᱥᱤᱥ ᱢᱟᱨᱟᱱᱰᱤ᱾ ᱟᱜᱟᱨ ᱱᱩᱭᱟᱜ ᱡᱟᱱᱟᱢ ᱟᱛᱳ ᱫᱤᱥᱚᱢ ᱠᱮ ᱵᱟᱨᱮ ᱛᱮᱵᱚᱱ ᱜᱟᱞᱢᱟᱨᱟᱜ ᱠᱷᱟᱱ, ᱡᱟᱱᱟᱢ ᱟᱛᱳ ᱫᱤᱥᱚᱢ ᱫᱚ ᱦᱩᱭᱩᱜ ᱠᱟᱱ ᱛᱟᱭᱟ ᱨᱟᱭᱨᱚᱝᱯᱩᱨ, ᱢᱚᱭᱩᱨᱵᱷᱚᱸᱡᱽ, ᱡᱟᱦᱟᱸ ᱫᱚ ᱩᱲᱤᱥᱥᱟ ᱨᱮᱱᱟᱜ ᱢᱤᱫᱴᱮᱱ ᱡᱟᱭᱜᱟ ᱠᱟᱱᱟ᱾ ᱟᱨ ᱩᱲᱤᱥᱥᱟ ᱫᱚ ᱢᱤᱫᱴᱮᱱ ᱥᱴᱮᱴ ᱠᱟᱱᱟ, ᱟᱯᱮ ᱡᱚᱛᱚ ᱦᱚᱲ ᱯᱮ ᱵᱟᱲᱟᱭ ᱫᱟᱲᱮᱭᱟᱜᱼᱟ᱾ ᱢᱮᱱ ᱫᱟᱲᱮᱭᱟᱜᱼᱟ ᱵᱚᱱ ᱠᱤ ᱱᱩᱭ ᱦᱤᱨᱳ ᱫᱚ, ᱟᱥᱤᱥ ᱢᱟᱨᱟᱱᱰᱤ ᱫᱚ ᱩᱲᱤᱥᱥᱟ ᱨᱮᱱ ᱦᱤᱨᱳ ᱠᱟᱱ ᱛᱟᱵᱚᱱᱟᱭ᱾ ᱛᱚᱵᱮ ᱜᱟᱛᱮ ᱠᱚ, ᱱᱩᱭᱟᱜ ᱮᱡᱩᱠᱮᱥᱚᱱ ᱠᱣᱟᱞᱤᱯᱷᱤᱠᱮᱥᱚᱱ ᱫᱚ ᱢᱮᱱᱟᱜᱼᱟ, ᱯᱷᱤᱞᱦᱟᱞ ᱫᱚ ᱱᱤᱛᱚᱜ ᱠᱚᱞᱮᱡᱽ ᱨᱮ ᱯᱟᱲᱦᱟᱜ ᱠᱟᱱ ᱛᱟᱵᱚᱱᱟ, ᱯᱩᱨᱟᱹ ᱯᱷᱩᱞ ᱰᱤᱴᱮᱞ ᱵᱟᱹᱱᱩᱜᱼᱟ᱾ ᱟᱨ ᱩᱱᱤᱭᱟᱜ ᱟᱜᱟᱨ ᱰᱮᱴ ᱚᱯᱷ ᱵᱟᱨᱛᱷ ᱠᱮ ᱵᱟᱨᱮ ᱛᱮᱵᱚᱱ ᱵᱟᱲᱟᱭ ᱠᱷᱟᱱ ᱫᱚ, 1 ᱚᱠᱴᱳᱵᱚᱨ ᱦᱤᱞᱳᱜ, 2023 1 ᱚᱠᱴᱳᱵᱚᱨ ᱦᱤᱞᱳᱜ ᱟᱭᱟᱜ ᱵᱟᱨᱛᱷᱰᱮ ᱥᱮᱞᱤᱵᱨᱮᱴ ᱠᱟᱜᱼᱟᱭ᱾ ᱟᱨ ᱚᱱᱟ ᱵᱟᱨᱛᱷᱰᱮ ᱥᱮᱞᱤᱵᱨᱮᱴ ᱠᱟᱫᱟ, ᱚᱱᱟ ᱨᱮ ᱢᱤᱫᱴᱮᱱ ᱪᱷᱳᱴᱟ ᱥᱟ ᱵᱷᱤᱰᱤᱭᱳ ᱠᱞᱤᱯ ᱵᱚᱱ ᱧᱮᱞᱟ᱾ ᱛᱚ ᱧᱮᱞ ᱛᱟᱵᱚᱱ ᱯᱮ ᱵᱷᱤᱰᱤᱭᱳ ᱠᱞᱤᱯ᱾ ᱢᱟᱨᱚ, ᱥᱮᱴᱮᱨ ᱮᱱᱟᱹᱧ ᱟᱹᱰᱤ ᱜᱷᱟᱹᱲᱤᱡ ᱯᱚᱨᱮ᱾ ᱛᱤᱱᱟᱹᱜ ᱥᱟᱞ ᱨᱮᱱ ᱩᱱᱤ ᱛᱟᱦᱮᱸ ᱞᱮᱱᱟᱭ, ᱚᱱᱟ ᱠᱮᱠ ᱨᱮᱦᱚᱸ ᱟᱯᱮ ᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱛᱚᱵᱮ ᱜᱟᱛᱮ ᱠᱚ, ᱠᱚᱱᱯᱷᱟᱨᱢ ᱜᱚᱛᱮ ᱮᱱᱟ ᱠᱤ ᱢᱚᱛᱞᱚᱵ ᱩᱱᱤᱭᱟᱜ ᱰᱮᱴ ᱚᱯᱷ ᱵᱟᱨᱛᱷ ᱛᱤᱱᱟᱹᱜ ᱠᱟᱱᱟ ᱟᱨ ᱛᱤᱱᱟᱹᱜ ᱥᱟᱞ ᱨᱮᱱ ᱠᱟᱱᱟ ᱩᱱᱤ᱾ ᱟᱨ ᱩᱱᱤᱭᱟᱜ ᱢᱤᱫᱴᱮᱱ ᱰᱨᱤᱢ ᱢᱮᱱᱟᱜᱼᱟ ᱠᱤ ᱥᱟᱱᱛᱷᱟᱞᱤ ᱤᱱᱰᱟᱥᱴᱨᱤ ᱨᱮ ᱡᱟᱵ ᱵᱷᱤ ᱤᱧ ᱦᱤᱡᱩᱜᱼᱟ, ᱛᱚ ᱮᱠᱫᱚᱢ ᱢᱚᱛᱞᱚᱵ ᱫᱷᱟᱢᱟᱞ ᱤᱧ ᱢᱟᱪᱟᱣ ᱜᱚᱫ ᱠᱟᱜ ᱢᱟ᱾ ᱪᱮᱫᱟᱜ ᱥᱮ ᱩᱱᱤᱭᱟᱜ ᱵᱷᱤᱰᱤᱭᱳ ᱨᱮ ᱡᱟᱦᱟᱸ ᱢᱤᱫᱴᱮᱱ ᱵᱮᱠᱜᱨᱟᱣᱩᱱᱰ ᱨᱮ ᱢᱤᱫᱴᱮᱱ ᱠᱟᱨ ᱠᱚ ᱩᱫᱩᱜ ᱠᱟᱜ, ᱚᱱᱟ ᱢᱟᱨᱥᱤᱰᱤᱡᱽ ᱵᱮᱧᱡᱽ ᱠᱟᱱᱟ, ᱡᱟᱦᱟᱸ ᱫᱚ 1932 ᱢᱟᱨᱥᱤᱰᱤᱡᱽ ᱵᱮᱧᱡᱽ ᱠᱟᱱᱟ ᱟᱨ ᱚᱱᱟ ᱠᱟᱨᱳᱲᱚ ᱨᱮᱭᱟᱜ ᱠᱟᱨ ᱠᱟᱱᱟ᱾ ᱵᱩᱡᱷᱟᱹᱣ ᱫᱟᱲᱮᱭᱟᱜᱼᱟ ᱵᱚᱱ ᱠᱤ ᱠᱟᱨᱳᱲᱚ ᱨᱮᱱᱟᱜ ᱠᱟᱨ ᱢᱤᱫᱴᱮᱡ ᱥᱟᱱᱛᱷᱟᱞᱤ ᱮᱞᱵᱟᱢ ᱵᱷᱤᱰᱤᱭᱳ ᱨᱮᱠᱚ ᱩᱫᱩᱜ ᱠᱟᱫᱟ᱾ ᱟᱨ ᱱᱚᱣᱟ ᱠᱟᱯᱷᱤ ᱡᱟᱫᱟ ᱱᱚᱣᱟ ᱵᱷᱤᱰᱤᱭᱳ ᱨᱮ ᱦᱚᱲ ᱨᱤᱞᱥ ᱠᱚ ᱵᱮᱱᱟᱣ ᱮᱫᱟ, ᱠᱟᱯᱷᱤ ᱡᱟᱫᱟ ᱴᱨᱮᱱᱰ ᱨᱮ ᱱᱚᱣᱟ ᱜᱟᱱᱟ ᱱᱤᱛᱚᱜ ᱢᱮᱱᱟᱜᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱡᱚᱛᱚ ᱦᱚᱲ ᱵᱚᱱ ᱵᱟᱲᱟᱭ ᱠᱮᱫᱟ ᱟᱥᱤᱥ ᱢᱟᱨᱟᱱᱰᱤ ᱠᱮ ᱵᱟᱨᱮ ᱛᱮ, ᱩᱱᱤᱭᱟᱜ ᱡᱟᱱᱟᱢ ᱟᱛᱳ ᱫᱤᱥᱚᱢ ᱠᱮ ᱵᱟᱨᱮ ᱛᱮ, ᱥᱟᱛᱷ ᱨᱮ ᱱᱚᱣᱟ ᱨᱮ ᱡᱟᱦᱟᱸ ᱦᱤᱨᱳᱭᱤᱱ ᱢᱮᱱᱟᱭᱟ ᱥᱮ, ᱩᱱᱤ ᱡᱚᱛᱚ ᱦᱚᱲ ᱟᱵᱚ ᱵᱚᱱ ᱵᱟᱲᱟᱭᱟ, ᱟᱨ ᱩᱱᱤᱭᱟᱜ ᱧᱩᱛᱩᱢ ᱦᱩᱭᱩᱜ ᱠᱟᱱᱟ ᱨᱟᱱᱤ ᱫᱮᱣᱜᱟᱢ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱟᱨ ᱤᱧ ᱫᱚ ᱦᱤᱲᱤᱧ ᱢᱮ ᱯᱟᱜᱽᱞᱟ 2, ᱚᱱᱟ ᱡᱟᱦᱟᱸ ᱩᱰᱩᱠ ᱞᱮᱱᱟ ᱞᱟᱠᱷᱟᱱ ᱥᱚᱨᱮᱱᱟᱜ, ᱚᱱᱟᱨᱮ ᱨᱟᱱᱤ ᱫᱮᱣᱜᱚᱢ ᱜᱮ ᱛᱟᱦᱮᱸ ᱞᱮᱱᱟ᱾ ᱟᱯᱮ ᱡᱚᱛᱚ ᱦᱚᱲ ᱚᱱᱟ ᱵᱷᱤᱰᱤᱭᱳ ᱯᱮ ᱧᱮᱞ ᱠᱟᱜᱼᱟ ᱥᱮ ᱵᱟᱝ? ᱪᱟᱞᱟᱣ ᱠᱟᱛᱮ ᱭᱩᱴᱩᱵᱽ ᱨᱮ ᱥᱟᱨᱪ ᱛᱟᱵᱚᱱ ᱯᱮ ᱟᱨ ᱚᱱᱟ ᱵᱷᱤᱰᱤᱭᱳ ᱦᱚᱸ ᱧᱮᱞ ᱛᱟᱵᱚᱱ ᱯᱮ᱾ ᱛᱚᱵᱮ ᱜᱟᱛᱮ ᱠᱚ, ᱟᱥᱤᱥ ᱢᱟᱨᱟᱱᱰᱤᱭᱟᱜ ᱟᱨ ᱢᱤᱫᱴᱮᱡ ᱱᱮᱠᱥᱴ ᱞᱮᱵᱮᱞ ᱵᱷᱤᱰᱤᱭᱳ ᱨᱮᱱᱟᱜ ᱤᱱᱛᱮᱡᱟᱨ ᱨᱮᱵᱚᱱ ᱛᱟᱦᱮᱱᱟ, ᱪᱮᱫᱟᱜ ᱥᱮ ᱱᱚᱣᱟ ᱜᱟᱱᱟ ᱠᱷᱚᱱ ᱱᱩᱭᱮ ᱥᱟᱵᱤᱛ ᱠᱮᱫᱟ ᱠᱤ ᱱᱤᱛᱚᱜ ᱫᱚ ᱥᱟᱱᱛᱷᱟᱞᱤ ᱨᱮᱦᱚᱸ ᱚᱱᱠᱟᱱ ᱚᱱᱠᱟᱱᱟᱜ ᱵᱷᱤᱰᱤᱭᱳ ᱩᱰᱩᱠᱟ, ᱡᱟᱦᱟᱸ ᱵᱷᱤᱰᱤᱭᱳ ᱨᱮ ᱢᱚᱛᱞᱚᱵ ᱠᱩᱪ ᱱᱮᱠᱥᱴ ᱞᱮᱵᱮᱞ ᱨᱮᱭᱟᱜ ᱮᱠᱴᱤᱝ ᱛᱟᱦᱮᱱᱟ, ᱱᱮᱠᱥᱴ ᱞᱮᱵᱮᱞ ᱨᱮᱭᱟᱜ ᱚᱲᱟᱜ ᱠᱚ ᱩᱫᱩᱜᱟ, ᱱᱮᱠᱥᱴ ᱞᱮᱵᱮᱞ ᱨᱮᱱᱟᱜ ᱠᱟᱨ ᱦᱚᱸᱠᱚ ᱩᱫᱩᱜᱟ᱾ ᱟᱯᱮ ᱡᱚᱛᱚ ᱦᱚᱲ ᱯᱮ ᱵᱟᱲᱟᱭ ᱜᱮ ᱱᱤᱛ ᱦᱟᱹᱵᱤᱡ ᱛᱮ ᱥᱟᱱᱛᱷᱟᱞᱤ ᱮᱞᱵᱟᱢ ᱤᱱᱰᱟᱥᱴᱨᱤ ᱨᱮ ᱱᱚᱝᱠᱟᱱᱟᱜ ᱭᱟ ᱱᱤᱱᱟᱹᱜ ᱫᱟᱢ ᱨᱮᱱᱟᱜ ᱠᱟᱨ ᱫᱚ ᱤᱧ ᱫᱚ ᱵᱟᱹᱧ ᱧᱮᱞ ᱠᱟᱜ ᱛᱟᱦᱮᱱᱟ᱾ ᱵᱟᱠᱤ ᱟᱜᱟᱨ ᱟᱯᱮ ᱯᱮ ᱧᱮᱞ ᱠᱟᱜᱼᱟ ᱛᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ ᱮᱞᱵᱟᱢ ᱧᱩᱛᱩᱢ ᱥᱟᱹᱦᱤᱛ᱾ ᱛᱚᱵᱮ ᱜᱟᱛᱮ ᱠᱚ, ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ ᱚᱱᱟ ᱞᱟᱹᱜᱤᱫ ᱛᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ᱾